ᱮᱴᱟᱜ ᱦᱚᱲᱤᱡ ᱵᱟᱹᱦᱩ ᱠᱩᱲᱤ ᱠᱟᱛᱷᱟ ᱪᱮᱫ ᱞᱮᱠᱟᱨᱮᱢ ᱵᱷᱩᱞᱟᱹᱣ ᱠᱮᱫᱮᱭᱟ, ᱚᱱᱟ ᱞᱟᱹᱭ ᱢᱮ᱾ ᱩᱱᱤ ᱫᱚ ᱯᱟᱹᱴᱷᱩᱣᱟᱹ ᱧᱚᱜ ᱠᱚᱲᱟ ᱠᱟᱱᱟᱢ ᱛᱚ? ᱦᱮᱸ? ᱚᱞ ᱯᱟᱲᱦᱟᱣ, ᱚᱞ ᱯᱟᱲᱦᱟᱣ᱾ ᱚᱞ ᱯᱟᱲᱦᱟᱣ, ᱯᱟᱹᱴᱷᱩᱣᱟᱹ᱾ ᱦᱮᱸ, ᱦᱮᱸ, ᱦᱮᱸ᱾ ᱜᱚᱝᱠᱮ ᱠᱚ, ᱟᱞᱮ ᱢᱟ ᱚᱱᱮ ᱚᱱᱠᱟᱱ ᱠᱟᱛᱷᱟ ᱞᱮ ᱞᱟᱹᱭ ᱦᱚᱪᱚ ᱟᱠᱟᱫ ᱞᱮ, ᱛᱚ ᱤᱧᱟᱹᱜ ᱠᱟᱛᱷᱟᱴᱟᱜ ᱜᱮ ᱢᱟᱥᱮ ᱠᱩᱞᱤ ᱧᱚᱜ ᱠᱤᱱ ᱯᱮ ᱡᱮ ᱱᱩᱠᱩ ᱡᱮ ᱢᱚᱬᱮ ᱦᱚᱲ ᱥᱟᱹᱨᱤ ᱠᱚ ᱨᱚᱲᱮᱫ ᱠᱟᱱᱟ ᱥᱮ ᱠᱷᱟᱹᱞᱤᱭᱟ, ᱪᱮᱫ ᱠᱷᱟᱹᱛᱤᱨ ᱛᱮᱵᱤᱱ ᱚᱸᱰᱮ ᱵᱤᱱ ᱜᱤᱛᱤᱡ ᱦᱚᱪᱚ ᱟᱠᱟᱫᱮᱭᱟ, ᱚᱱᱟ ᱠᱚ ᱪᱮᱫ ᱠᱩᱞᱤ ᱧᱚᱜ ᱠᱤᱱ ᱯᱮ᱾ ᱯᱟᱪᱷᱮ ᱟᱞᱮ ᱮᱲᱮ ᱠᱟᱛᱷᱟ ᱠᱚᱞᱮ ᱨᱚᱲ ᱠᱟᱱᱟ᱾ ᱟᱯᱮ ᱥᱮᱫ ᱠᱷᱚᱱ ᱢᱟ᱾ ᱡᱚᱠᱷᱚᱱ ᱯᱮ ᱞᱟᱹᱭᱮᱫᱼᱟ ᱱᱟᱦᱟᱜ᱾ ᱦᱳᱭ᱾ ᱡᱟᱦᱟᱸ ᱠᱩᱞᱤ ᱢᱟᱱᱮ ᱯᱷᱮᱰᱟᱛ ᱠᱷᱚᱱ ᱠᱩᱞᱤ ᱠᱚ᱾ ᱡᱚᱛᱚ ᱦᱚᱲ ᱟᱵᱚ ᱥᱟᱱᱟᱢ ᱠᱚᱜᱮ ᱡᱚᱦᱟᱨ᱾ ᱟᱫᱚ ᱱᱟᱦᱟᱜ ᱤᱧᱟᱹᱜ ᱦᱚᱸ ᱠᱟᱹᱴᱤᱡ ᱯᱚᱨᱤᱪᱚᱭᱤᱧ ᱞᱟᱹᱭ ᱞᱮᱜᱮ᱾ ᱟᱫᱚ ᱱᱟᱦᱟᱜ ᱤᱧ ᱫᱚ ᱚᱠᱚᱭᱤᱡ ᱦᱚᱸ ᱦᱚᱦᱚᱭᱤᱡ ᱫᱚ ᱵᱟᱝ ᱠᱟᱱᱟ, ᱱᱚᱰᱮᱱ ᱠᱚ ᱢᱟᱹᱡᱷᱤ ᱜᱚᱰᱮᱛ ᱢᱟᱯᱟᱡᱤ ᱠᱚᱦᱚᱸ ᱵᱟᱠᱚ ᱦᱚᱦᱚ ᱠᱟᱣᱫᱤᱧᱟ᱾ ᱟᱫᱚ ᱡᱟᱭᱦᱳᱠ, ᱤᱧ ᱚᱠᱟ ᱠᱚ ᱠᱩᱠᱞᱤᱧ ᱫᱚᱦᱚᱭᱟ ᱵᱟᱠᱷᱟᱱ ᱢᱮᱱᱤᱧ ᱫᱚᱦᱚᱭᱟ, ᱡᱚᱛᱚ ᱦᱚᱲ ᱵᱚᱱ ᱠᱩᱥᱤᱭᱟᱜ ᱠᱷᱟᱱ ᱴᱷᱤᱠ᱾ ᱢᱟᱱᱮ ᱨᱚᱲ ᱪᱮᱛᱟᱱ ᱨᱚᱲ ᱠᱷᱟᱱ ᱫᱚ ᱟᱫᱚ ᱥᱤᱵᱤᱞ ᱫᱚ ᱵᱟᱭ᱾ ᱞᱟᱥᱴᱮ ᱩᱱᱤ ᱯᱮ ᱠᱩᱞᱤᱭᱮᱭᱟ, ᱞᱟᱥᱴᱮ ᱯᱮ ᱠᱩᱞᱤᱭᱮᱭᱟ ᱱᱟᱦᱟᱜ᱾ ᱦᱳᱭ, ᱟᱨ ᱡᱚᱛᱚ ᱦᱚᱲ ᱵᱚᱱ ᱵᱩᱡᱷᱟᱹᱣᱟ᱾ ᱟᱨ ᱨᱚᱲ ᱪᱮᱛᱟᱱ ᱨᱮ ᱨᱚᱲ ᱠᱟᱛᱮ ᱫᱚ ᱵᱟᱭ ᱴᱷᱤᱠᱚᱜᱼᱟ ᱥᱮ᱾ ᱵᱟᱝᱟ, ᱵᱟᱝᱟ, ᱚᱱᱟ ᱫᱚ ᱨᱚᱲ ᱪᱮᱛᱟᱱ ᱨᱮ ᱨᱚᱲ ᱫᱚ ᱱᱚᱝᱠᱟᱱᱟᱜ ᱵᱷᱩᱞ ᱦᱚᱸ ᱛᱟᱦᱮᱱ ᱜᱮᱭᱟ, ᱵᱮᱥ ᱦᱚᱸ ᱛᱟᱦᱮᱱ ᱜᱮᱭᱟ᱾ ᱟᱵᱚ ᱢᱟ ᱚᱱᱟ ᱵᱷᱩᱞ ᱡᱤᱱᱤᱥ ᱥᱟᱢᱴᱟᱣ ᱠᱚᱥᱮ᱾ ᱟᱫᱚ ᱠᱟᱹᱴᱤᱡ ᱠᱩᱠᱞᱤ ᱨᱮᱱᱟᱜ ᱦᱚᱸ ᱠᱟᱛᱷᱟ ᱛᱟᱦᱮᱱᱟ᱾ ᱟᱵᱚ ᱱᱩᱱᱟᱹᱝ ᱵᱚᱱ ᱡᱟᱣᱨᱟ ᱟᱠᱟᱱᱟ, ᱟᱵᱚᱣᱟᱜ ᱦᱚᱸ ᱢᱚᱱᱮ ᱫᱚ ᱠᱩᱲᱤ ᱴᱷᱮᱱ ᱦᱚᱸ ᱟᱫᱟ ᱦᱩᱭᱩᱜᱼᱟ, ᱠᱚᱲᱟ ᱴᱷᱮᱱ ᱦᱚᱸ ᱟᱫᱟ ᱦᱩᱭᱩᱜᱼᱟ᱾ ᱚᱱᱠᱟ ᱞᱮᱠᱟ ᱜᱮ ᱱᱟᱦᱟᱜ ᱠᱩᱠᱞᱤ ᱫᱚᱦᱚ ᱦᱩᱭᱩᱜᱼᱟ᱾ ᱟᱫᱚ ᱪᱮᱫ ᱠᱚ ᱠᱩᱠᱞᱤᱧ ᱫᱚᱦᱚᱭᱟ, ᱚᱱᱟ ᱠᱚᱫᱚ ᱱᱟᱦᱟᱜ ᱟᱫᱚ ᱢᱚᱱᱮᱨᱮ ᱡᱚᱛᱚ ᱦᱚᱲ ᱟᱸᱡᱚᱢ ᱦᱩᱭᱩᱜᱼᱟ᱾ ᱛᱟᱨᱯᱚᱨᱮ ᱱᱟᱦᱟᱜ ᱥᱟᱞᱟᱢᱟ ᱢᱮᱱᱟᱜ ᱜᱮᱭᱟ᱾ ᱟᱫᱚ ᱱᱚᱛᱮᱧ ᱵᱚᱞᱚ ᱧᱚᱜ ᱞᱮᱱ ᱛᱟᱵᱚ ᱜᱮ᱾ ᱦᱳᱭ, ᱪᱟᱞᱟᱜ ᱜᱮ ᱱᱟᱦᱟᱜ, ᱵᱟᱢ ᱟᱸᱡᱚᱢ ᱴᱷᱤᱠᱟᱹᱭᱟ, ᱥᱩᱨ ᱧᱚᱜ ᱪᱟᱞᱟᱜ ᱢᱮ᱾ ᱟᱨ ᱠᱟᱹᱴᱤᱡ ᱢᱟᱲᱟᱝ ᱧᱚᱜ ᱪᱟᱞᱟᱜ ᱢᱮ᱾ ᱟᱪᱪᱷᱟ, ᱱᱩᱠᱤᱱ ᱢᱟᱠᱤᱱ ᱵᱟᱨ ᱦᱚᱲᱟ᱾ ᱵᱟᱨ ᱦᱚᱲ ᱢᱟᱱᱮ ᱢᱤᱫ ᱫᱷᱟᱣ ᱛᱮᱢᱟ ᱵᱟᱵᱚᱱ ᱨᱚᱲ ᱦᱚᱪᱚ ᱟᱹᱠᱤᱱᱟ ᱦᱩᱰᱤᱧ ᱵᱟ᱾ ᱦᱳᱭ᱾ ᱟᱫᱚ ᱡᱚᱠᱷᱚᱱ ᱛᱟᱨᱟ ᱱᱟᱦᱟᱜ ᱤᱧ ᱟᱸᱡᱚᱢ ᱟᱠᱟᱫᱼᱟ, ᱮᱱᱛᱮ ᱟᱵᱚ ᱢᱟᱯᱟᱡᱤᱭᱟᱜ ᱠᱟᱛᱷᱟ ᱠᱚ᱾ ᱟᱫᱚ ᱵᱟᱹᱦᱩ ᱜᱤᱫᱽᱨᱟᱹ ᱴᱷᱮᱱ ᱢᱟᱲᱟᱝ ᱤᱧ ᱮᱦᱚᱵ ᱞᱮᱜᱮ᱾ ᱥᱮ ᱪᱮᱫ? ᱦᱳᱭ᱾ ᱟᱪᱪᱷᱟ, ᱟᱹᱵᱤᱱ ᱢᱟ ᱟᱭᱳ ᱠᱟᱱᱟ ᱵᱤᱱ, ᱥᱟᱱᱟᱢ ᱡᱚᱛᱚ ᱦᱚᱲ ᱨᱤᱱ, ᱟᱨ ᱡᱟᱦᱟᱸ ᱜᱮᱞᱮ ᱡᱟᱨᱣᱟ ᱟᱠᱟᱱᱟ, ᱟᱞᱮ ᱦᱚᱸ ᱫᱚᱨᱭᱟ ᱫᱟᱜ ᱨᱮᱱ ᱜᱮ᱾ ᱜᱷᱩᱴᱩ ᱠᱷᱚᱱ ᱫᱚ ᱵᱟᱞᱮ ᱦᱮᱡ ᱟᱠᱟᱱᱟ᱾ ᱟᱢ ᱦᱚᱸ ᱟᱭᱳ ᱢᱮᱱᱛᱮ ᱜᱮᱞᱮ ᱢᱟᱱᱟᱣᱮᱫ ᱢᱮᱭᱟ᱾ ᱟᱞᱮ ᱦᱚᱸ ᱫᱚᱨᱭᱟ ᱫᱟᱜ ᱠᱷᱚᱱ ᱜᱮᱞᱮ ᱦᱮᱡ ᱟᱠᱟᱱᱟ᱾ ᱨᱚᱦᱚᱲ ᱠᱷᱚᱱ ᱫᱚ ᱵᱟᱞᱮ ᱦᱮᱡ ᱟᱠᱟᱱᱟ᱾ ᱟᱪᱪᱷᱟ, ᱟᱢᱟᱜ ᱥᱩᱞᱩᱠ ᱥᱚᱝᱥᱟᱨ, ᱥᱩᱞᱩᱠ ᱥᱚᱝᱥᱟᱨ ᱚᱠᱟ ᱛᱟᱦᱮᱸ ᱞᱮᱱᱟ ᱢᱟᱲᱟᱝ ᱛᱮ, ᱚᱱᱟ ᱨᱮᱫᱚ ᱱᱩᱱᱟᱹᱝ ᱢᱟᱯᱟᱡᱤ ᱠᱚᱫᱚ ᱥᱮᱸᱜᱮᱞ ᱫᱚ ᱵᱟᱠᱚ ᱞᱟᱜᱟᱣ ᱟᱠᱟᱫ ᱛᱚ? ᱥᱮᱠᱚ ᱞᱟᱜᱟᱣ ᱟᱠᱟᱫ ᱢᱟᱯᱟᱡᱤ? ᱴᱷᱤᱠᱤᱧ ᱢᱮᱱᱮᱫ ᱛᱟᱵᱚᱱᱟ ᱥᱮ ᱵᱟᱝ? ᱦᱚᱸ, ᱴᱷᱤᱠ ᱜᱮᱭᱟ᱾ ᱟᱵᱚ ᱱᱩᱱᱟᱹᱝ ᱦᱚᱲ ᱵᱚᱱ ᱡᱟᱣᱨᱟ ᱴᱷᱤᱠ ᱟᱪᱷᱮ, ᱴᱷᱤᱠ ᱟᱪᱷᱮ, ᱴᱷᱤᱠ ᱟᱪᱷᱮ᱾ ᱛᱟᱞᱟᱨᱮ ᱠᱟᱹᱴᱤᱡ ᱤᱧ ᱢᱮᱱᱟ, ᱴᱷᱤᱠ ᱠᱷᱟᱱ ᱢᱟ ᱴᱷᱤᱠ ᱜᱮᱭᱟ, ᱚᱱᱟ ᱜᱷᱟᱥᱟᱣ ᱞᱮᱠᱷᱟᱱ ᱢᱟ ᱵᱟᱝ ᱜᱟᱱᱚᱜᱼᱟ᱾ ᱟᱫᱚ ᱤᱧ ᱦᱚᱸ ᱠᱩᱠᱞᱤ ᱨᱮ ᱦᱚᱭᱛᱳ ᱵᱷᱩᱞ ᱛᱟᱦᱮᱸ ᱫᱟᱲᱮᱭᱟᱜᱼᱟ᱾ ᱱᱩᱱᱟᱹᱝ ᱢᱟᱯᱟᱡᱤ ᱫᱚ ᱟᱢᱟᱜ ᱥᱩᱞᱩᱠ ᱥᱚᱝᱥᱟᱨ ᱨᱮ ᱥᱮᱸᱜᱮᱞ ᱫᱚ ᱵᱟᱠᱚ ᱞᱟᱜᱟᱣ ᱟᱠᱟᱫᱟ᱾ ᱥᱮᱠᱚ ᱞᱟᱜᱟᱣ ᱟᱠᱟᱫ? ᱟᱫᱚ ᱥᱮᱸᱜᱮᱞ ᱫᱚ ᱟᱢᱜᱮᱢ ᱞᱟᱜᱟᱣ ᱟᱠᱟᱫᱟ᱾ ᱟᱢᱟᱜ ᱚᱠᱟ ᱢᱟᱲᱟᱝ ᱥᱩᱞᱩᱠ ᱥᱚᱝᱥᱟᱨ ᱛᱟᱦᱮᱸ ᱞᱮᱱᱟ, ᱱᱩᱠᱩ ᱫᱚ ᱚᱸᱰᱮ ᱠᱷᱚᱱ ᱫᱚ ᱵᱟᱠᱚ ᱟᱹᱲᱤᱡ ᱟᱠᱟᱫ ᱢᱮᱭᱟ ᱛᱚ᱾ ᱟᱫᱚ ᱠᱟᱹᱴᱤᱡ ᱰᱟᱭᱨᱮᱠᱴ ᱧᱚᱜ ᱠᱟᱹᱴᱤᱡ ᱠᱩᱠᱞᱤᱧ ᱫᱚᱦᱚᱭᱟ᱾ ᱦᱳᱭ, ᱵᱟᱭ ᱵᱩᱡᱷᱟᱹᱣ ᱫᱟᱲᱮᱭᱟᱜᱼᱟ᱾ ᱦᱳᱭ, ᱦᱳᱭ᱾ ᱟᱫᱚ ᱟᱢᱟᱜ ᱫᱚ ᱚᱠᱟᱨᱮ ᱢᱟᱲᱟᱝ ᱜᱷᱟᱨᱚᱸᱡᱽ ᱛᱟᱦᱮᱸ ᱞᱮᱱᱟ, ᱥᱩᱞᱩᱠ ᱥᱚᱝᱥᱟᱨ, ᱚᱸᱰᱮ ᱫᱚ ᱩᱱᱠᱩ ᱡᱟᱦᱟᱸ ᱠᱚ ᱡᱟᱣᱨᱟ ᱟᱠᱟᱱᱟ, ᱤᱧ ᱦᱚᱸ ᱡᱟᱣᱨᱟ ᱟᱠᱟᱱ ᱜᱤᱭᱟᱹᱧ, ᱟᱢᱟᱜ ᱥᱚᱝᱥᱟᱨ ᱨᱮ ᱟᱞᱮ ᱫᱚ ᱥᱮᱸᱜᱮᱞ ᱫᱚ ᱵᱟᱞᱮ ᱞᱟᱜᱟᱣ ᱟᱠᱟᱫᱟ, ᱟᱢ ᱛᱮᱜᱮᱢ ᱞᱟᱜᱟᱣ ᱟᱠᱟᱫᱟ᱾ ᱟᱪᱪᱷᱟ, ᱟᱢ ᱪᱮᱫ ᱠᱷᱟᱹᱛᱤᱨ ᱛᱮ ᱚᱱᱟ ᱥᱩᱞᱩᱠ ᱥᱚᱝᱥᱟᱨ ᱨᱮ ᱥᱮᱸᱜᱮᱞᱮᱢ ᱞᱟᱜᱟᱣ ᱦᱚᱴᱚ ᱠᱟᱜᱼᱟ, ᱚᱱᱟ ᱠᱟᱹᱴᱤᱡ ᱞᱟᱹᱭ ᱛᱟᱵᱚᱱ ᱢᱮᱥᱮ, ᱟᱫᱚ ᱡᱚᱛᱚ ᱜᱮᱞᱮ ᱟᱸᱡᱚᱢᱟ᱾ ᱱᱩᱠᱩ ᱦᱚᱸ ᱫᱚᱨᱭᱟ ᱫᱟᱜ ᱨᱮᱱ ᱜᱮ, ᱟᱞᱮ ᱦᱚᱸ ᱟᱭᱳᱣᱟᱜ ᱜᱚᱨᱵᱷᱚ ᱨᱮ ᱟᱢ ᱦᱚᱸ ᱟᱭᱳ ᱜᱮᱞᱮ ᱢᱟᱱᱟᱣᱮᱫ ᱢᱮᱭᱟ᱾ ᱛᱚ ᱚᱱᱟ ᱠᱟᱹᱴᱤᱡ ᱮᱢ ᱞᱟᱹᱭᱟ, ᱚᱠᱟ ᱵᱟᱹᱨᱩᱫ ᱥᱮ ᱵᱳᱢᱟ ᱥᱮ ᱢᱟᱹᱪᱤ ᱚᱱᱟ ᱥᱩᱞᱩᱠ ᱥᱚᱝᱥᱟᱨ ᱨᱮ ᱥᱮᱸᱜᱮᱞᱮᱢ ᱞᱟᱜᱟᱣᱟᱫ ᱛᱟᱢᱟ, ᱚᱱᱟ ᱠᱟᱹᱴᱤᱡ ᱞᱟᱹᱭ ᱛᱟᱵᱚᱱ ᱢᱮᱥᱮ᱾ ᱢᱟᱲᱟᱝ ᱢᱤᱫ ᱡᱟᱶᱟᱭᱟᱜ ᱟᱪᱟᱨ ᱵᱮᱵᱷᱟᱨ᱾ ᱟᱸᱡᱚᱢ ᱛᱟᱵᱚᱱ ᱯᱮ᱾ ᱛᱟᱨᱯᱚᱨ ᱧᱩ ᱠᱟᱛᱮ ᱦᱟᱱᱟ ᱱᱟᱣᱟ ᱨᱚᱲ, ᱚᱱᱟ ᱠᱚ ᱵᱟᱹᱞᱤᱧ ᱠᱩᱥᱤᱭᱟᱜᱼᱟ᱾ ᱦᱟᱱᱟ ᱱᱟᱣᱟ ᱫᱚ ᱟᱞᱚᱢ ᱞᱟᱹᱭᱟ, ᱞᱟᱹᱭ ᱯᱷᱟᱨᱪᱟ ᱩᱛᱟᱹᱨ ᱢᱮ᱾ ᱮᱠᱫᱚᱢ ᱰᱤᱴᱮᱞ᱾ ᱦᱟᱱᱟ ᱱᱟᱣᱟ ᱢᱟᱱᱮ ᱧᱩ ᱵᱩᱞ ᱠᱟᱛᱮ ᱦᱟᱱᱠᱟᱭ ᱨᱚᱲ ᱞᱤᱧᱟ, ᱱᱷᱟᱝᱠᱟᱭ ᱨᱚᱲ ᱞᱤᱧᱟ᱾ ᱦᱟᱱᱠᱟ ᱱᱷᱟᱝᱠᱟ ᱫᱚ ᱵᱟᱠᱚ ᱵᱩᱡᱷᱟᱹᱣ ᱫᱟᱲᱮᱭᱟᱜᱼᱟ᱾ ᱪᱮᱫ ᱠᱚᱭ ᱨᱚᱲ ᱵᱤᱱᱟ, ᱚᱱᱟ ᱠᱚ ᱠᱷᱟᱱ ᱫᱚ ᱴᱷᱤᱠ ᱥᱟᱺᱦᱤᱡ ᱵᱩᱡᱷᱟᱹᱜᱼᱟ, ᱥᱮ ᱪᱮᱫ ᱞᱮᱠᱟ? ᱯᱩᱥᱴᱟᱹ ᱯᱩᱥᱴᱤ᱾ ᱦᱳᱭ᱾ ᱪᱮᱫ ᱠᱷᱟᱴᱚ ᱠᱟᱱᱟ? ᱧᱩ ᱠᱟᱛᱮ ᱢᱮᱛᱟᱞᱤᱧᱟᱭ ᱡᱮ ᱟᱢ ᱫᱚ ᱱᱚᱝᱠᱟᱱ ᱜᱮᱭᱟᱢ ᱡᱮ ᱦᱟᱱᱠᱟᱱ ᱜᱮᱭᱟᱢ᱾ ᱵᱟᱹᱞᱤᱧ ᱠᱩᱥᱤᱭᱟᱜ ᱜᱮᱭᱟ, ᱧᱩ ᱵᱩᱞ ᱠᱟᱛᱮ ᱦᱚᱸ ᱨᱚᱲ ᱞᱤᱧ ᱜᱮᱭᱟ, ᱨᱚᱲ ᱯᱟᱨᱚᱢ᱾ ᱚᱱᱟ ᱠᱚ ᱵᱟᱹᱞᱤᱧ ᱠᱩᱥᱤ ᱟᱠᱟᱫ ᱛᱟᱭᱟ ᱟᱨ ᱟᱪᱟᱨ ᱵᱮᱵᱚᱦᱟᱨ ᱦᱚᱸ ᱵᱟᱹᱞᱤᱧ ᱠᱩᱥᱤ ᱟᱠᱟᱫ ᱛᱟᱭᱟ᱾ ᱚᱱᱟ ᱠᱷᱟᱹᱛᱤᱨ ᱛᱮ ᱟᱹᱞᱤᱧ ᱫᱚ ᱟᱹᱞᱤᱧ ᱛᱮᱜᱮ ᱞᱤᱧ ᱩᱰᱩᱠ ᱮᱱᱟ᱾ ᱠᱩᱥᱤ ᱨᱟᱡᱟ ᱨᱟᱹᱡᱤ ᱠᱟᱛᱮ ᱜᱮᱞᱤᱧ ᱦᱮᱡ ᱮᱱᱟ᱾ ᱵᱟᱹᱲᱤᱡᱟᱜ ᱫᱚ ᱟᱞᱚᱵᱤᱱ ᱞᱟᱹᱭᱟ, ᱵᱮᱥᱟᱜ ᱫᱚ ᱞᱟᱹᱭ ᱵᱤᱱ᱾ ᱟᱫᱚ ᱦᱟᱱᱠᱟ ᱱᱟᱝᱠᱟ ᱛᱮᱢᱟ ᱚᱠᱟ ᱦᱚᱸ ᱵᱟᱝ ᱵᱩᱡᱷᱟᱹᱣ ᱥᱟᱱᱟ᱾ ᱵᱟ, ᱤᱧ ᱚᱠᱟᱧ ᱵᱩᱡᱷᱟᱹᱣ ᱥᱮ ᱵᱟᱝ ᱵᱩᱡᱷᱟᱹᱣ ᱧᱟᱢ ᱫᱟᱲᱮᱭᱟᱜᱼᱟ᱾ ᱦᱟᱱᱠᱟ ᱱᱟᱝᱠᱟ ᱛᱮᱫᱚ ᱵᱟᱝ ᱠᱟᱱᱟ, ᱫᱟᱠᱟ ᱵᱟᱭ ᱠᱩᱥᱤᱭᱟᱜᱼᱟ ᱥᱮ ᱩᱛᱩ ᱵᱟᱭ ᱠᱩᱥᱤᱭᱟᱜᱼᱟ, ᱥᱮ ᱚᱱᱠᱟᱱ ᱨᱚᱲ ᱢᱮᱱᱟᱜ ᱜᱮᱭᱟ ᱛᱚ? ᱢᱮᱱᱟᱜ, ᱢᱮᱱᱟᱜ᱾ ᱛᱚ ᱢᱤᱫᱴᱤᱡ ᱡᱤᱱᱤᱥ ᱫᱟᱯᱟᱞ ᱠᱟᱛᱮᱢ ᱞᱟᱹᱭᱟ, ᱚᱱᱟ ᱦᱚᱸ ᱟᱹᱪᱩᱨ ᱠᱟᱛᱮᱢ ᱞᱟᱹᱭ ᱞᱮᱠᱷᱟᱱ ᱩᱱᱟᱹᱜ ᱦᱚᱲᱟᱜ ᱵᱚᱦᱚᱜ ᱢᱮᱱᱟᱜᱼᱟ, ᱡᱟᱦᱟᱸᱭ ᱵᱟᱝ ᱡᱟᱦᱟᱸᱭ ᱚᱱᱟᱭ ᱵᱩᱡᱷᱟᱹᱣ ᱫᱟᱲᱮᱭᱟᱜᱼᱟ᱾ ᱛᱚ ᱩᱛᱤ ᱥᱩᱛᱤ ᱵᱟᱹᱲᱤᱡᱟᱜ ᱫᱚ ᱵᱟᱝ ᱠᱟᱛᱮ ᱨᱮ, ᱡᱟᱦᱟᱱᱟᱜ ᱜᱮ ᱱᱚᱣᱟ ᱡᱟᱦᱟᱱᱟᱜ ᱤᱧ ᱠᱟᱹᱢᱤᱭᱟ ᱵᱟᱭ ᱠᱩᱥᱤᱭᱟᱜᱼᱟ, ᱥᱮ ᱫᱟᱠᱟ ᱩᱛᱩ ᱵᱟᱭ ᱠᱩᱥᱤᱭᱟᱜᱼᱟ, ᱟᱞᱮ ᱫᱚ ᱦᱟᱱᱟ ᱤᱧᱤᱧ ᱢᱮᱢᱮᱱ ᱠᱟᱱᱟ, ᱤᱧ ᱫᱚ ᱵᱟᱹᱧ ᱢᱮᱢᱮᱱᱟ, ᱚᱱᱟ ᱜᱮᱞᱮ ᱢᱮᱢᱮᱱ ᱠᱟᱱᱟ᱾ ᱦᱟᱱᱠᱟᱭᱟ ᱱᱷᱟᱝᱠᱟ, ᱚᱱᱟ ᱦᱟᱱᱠᱟ ᱱᱷᱟᱝᱠᱟ ᱢᱟ ᱟᱹᱰᱤᱜᱟᱱ ᱡᱤᱱᱤᱥ ᱵᱩᱡᱷᱟᱹᱜᱼᱟ ᱥᱮ᱾ ᱛᱚ ᱚᱱᱮ ᱵᱩᱴᱟᱹ ᱥᱟᱺᱦᱤᱡ ᱡᱩᱫᱤᱢ ᱞᱟᱹᱭᱟ, ᱛᱟᱦᱚᱞᱮ ᱥᱟᱱᱟᱢ ᱠᱚᱜᱮᱞᱮ ᱵᱩᱡᱷᱟᱹᱣᱟ, ᱛᱚᱵᱮ ᱮᱱᱟ ᱞᱮ ᱨᱟᱭ ᱫᱟᱲᱮᱭᱟᱜᱼᱟ, ᱵᱟᱠᱷᱟᱱ ᱵᱟᱞᱮ ᱨᱟᱭ ᱫᱟᱲᱮᱭᱟᱜᱼᱟ᱾ ᱧᱩ ᱞᱮᱠᱷᱟᱱᱮ ᱟᱹᱞᱤᱧ ᱢᱟ ᱠᱷᱟᱹᱯᱟᱹᱨᱤᱜ ᱜᱮᱭᱟᱞᱤᱧ, ᱪᱮᱫᱟᱜ ᱧᱩ ᱵᱟᱹᱞᱤᱧ ᱠᱩᱥᱤᱭᱟᱜ ᱜᱮᱭᱟ᱾ ᱛᱟᱨᱯᱚᱨᱮ ᱧᱩ ᱞᱮᱠᱷᱟᱱ ᱟᱹᱞᱤᱧ ᱦᱚᱸ ᱨᱚᱲ ᱥᱟᱱᱟ ᱞᱤᱧ ᱜᱮᱭᱟ, ᱟᱹᱞᱤᱧ ᱞᱤᱧ ᱨᱚᱲᱟ ᱡᱮ ᱪᱮᱫᱟᱜ ᱮᱢ ᱧᱩᱭᱮᱫᱼᱟ, ᱪᱮᱫᱟᱜ ᱵᱟᱝᱟ᱾ ᱟᱫᱚ ᱞᱟᱹᱭᱟᱭ ᱧᱩ ᱠᱟᱜ ᱟᱹᱧ ᱛᱮᱦᱮᱧ ᱫᱚ᱾ ᱤᱧ ᱵᱟᱹᱞᱤᱧ ᱠᱩᱥᱤᱭᱟᱜ ᱜᱮᱭᱟ, ᱢᱟᱱᱟᱭ ᱜᱮᱭᱟᱞᱤᱧ ᱫᱤᱱ ᱜᱮ, ᱟᱞᱚᱢ ᱧᱩᱭᱟ, ᱧᱩ ᱞᱮᱠᱷᱟᱱᱮᱢ ᱩᱞᱴᱟᱹ ᱯᱟᱞᱴᱟᱢ ᱨᱚᱲᱤᱧᱟ, ᱡᱮ ᱦᱟᱸᱰᱮᱢ ᱡᱟᱶᱟᱭᱚᱜ ᱠᱟᱱᱟ, ᱦᱟᱸᱰᱮᱢ ᱡᱟᱶᱟᱭᱚᱜ ᱠᱟᱱᱟ᱾ ᱚᱱᱟ ᱫᱚ ᱯᱨᱚᱛᱷᱚᱢ ᱠᱷᱚᱱ ᱜᱮ ᱚᱱᱠᱟ ᱫᱚ ᱨᱚᱲ ᱵᱟᱲᱟ ᱟᱠᱟᱫ ᱞᱤᱧᱟᱹ᱾ ᱟᱫᱚ ᱟᱹᱞᱤᱧ ᱦᱚᱸ ᱵᱟᱹᱞᱤᱧ ᱠᱟᱹᱢᱤ ᱟᱠᱟᱫ ᱛᱟᱦᱮᱸᱫ ᱱᱚᱝᱠᱟ ᱫᱚ᱾ ᱩᱞᱴᱟᱹ ᱯᱟᱞᱴᱟᱭ ᱨᱚᱲ ᱞᱤᱧᱟ ᱥᱮ ᱦᱟᱹᱱᱤ ᱴᱷᱮᱱ ᱱᱟᱹᱭ ᱴᱷᱮᱱ ᱡᱟᱶᱟᱭ᱾ ᱛᱟᱨᱯᱚᱨᱮ ᱟᱹᱞᱤᱧ ᱦᱚᱸ ᱟᱹᱲᱤᱥ ᱞᱤᱧ ᱵᱩᱡᱷᱟᱹᱣᱟ᱾ ᱫᱤᱱ ᱜᱮ ᱢᱟᱱᱟ ᱵᱟᱲᱟᱭᱮᱭᱟᱞᱤᱧ, ᱟᱞᱚᱢ ᱧᱩᱭᱟ, ᱵᱟᱭ ᱟᱸᱡᱚᱢᱟ, ᱧᱩᱭᱟ᱾ ᱟᱫᱚ ᱟᱹᱞᱤᱧ ᱦᱚᱸ ᱟᱹᱲᱤᱥ ᱮᱱᱟᱞᱤᱧ, ᱛᱤᱱ ᱫᱤᱱ ᱛᱤᱱᱟᱹᱜ ᱮᱢ ᱨᱚᱲᱮᱭᱟ, ᱵᱟᱭ ᱵᱩᱡᱷᱟᱹᱣᱟ᱾ ᱟᱫᱚ ᱚᱱᱟᱛᱮ ᱟᱹᱞᱤᱧ ᱦᱚᱸ ᱱᱚᱣᱟ ᱰᱤᱥᱟᱭᱤᱰ ᱞᱤᱧ ᱦᱟᱛᱟᱣ ᱠᱮᱫᱟ᱾ ᱟᱪᱪᱷᱟ, ᱠᱟᱹᱴᱤᱡ ᱡᱤᱨᱟᱹᱣ ᱧᱚᱜ ᱵᱤᱱ᱾ ᱟᱫᱚ ᱤᱧ ᱠᱟᱹᱴᱤᱡ ᱤᱧ ᱵᱷᱩᱞ ᱟᱠᱟᱫ ᱛᱟᱵᱚᱱᱟ᱾ ᱟᱫᱚ ᱟᱡ ᱨᱮᱱ ᱜᱟᱨᱡᱮᱱ ᱛᱚ ᱦᱟᱸᱜ ᱟᱫᱚ ᱠᱩᱞᱤ ᱠᱟᱛᱮ ᱢᱟᱱᱮ ᱤᱭᱟᱹ ᱛᱚ ᱯᱚᱨᱤᱪᱚᱭ ᱠᱟᱛᱮ ᱢᱟ ᱦᱟᱸᱜ ᱵᱟᱹᱧ ᱠᱩᱞᱤ ᱟᱠᱟᱫᱮ ᱛᱚ, ᱟᱫᱚ ᱯᱚᱨᱤᱪᱚᱭ ᱫᱚ ᱩᱱᱟᱹᱜ ᱤᱧ ᱩᱱᱠᱩ ᱟᱡ ᱨᱮᱱ ᱜᱟᱨᱡᱮᱱ ᱠᱩᱞᱤ ᱠᱟᱛᱮ ᱚᱱᱟ ᱫᱚ ᱦᱟᱸᱜ ᱵᱟᱹᱲᱤᱡ ᱫᱚ ᱵᱟᱝ ᱠᱟᱱᱟ, ᱩᱱᱠᱩ ᱠᱟᱹᱴᱤᱡ ᱨᱤᱠᱳᱥ ᱨᱩᱣᱟᱹᱲ ᱠᱚᱣᱟ᱾ ᱛᱟᱦᱚᱞᱮ ᱩᱠᱩᱨ ᱠᱚ ᱜᱟᱨᱡᱮᱱ ᱭᱟ ᱵᱟᱹᱵᱩ? ᱛᱟᱦᱚᱞᱮ ᱵᱟᱹᱵᱩ ᱟᱸᱡᱚᱢ ᱠᱮᱜᱼᱟᱢ ᱛᱚ? ᱠᱩᱲᱤ ᱜᱟᱨᱡᱮᱱ ᱥᱮ? ᱦᱳᱭ, ᱦᱳᱭ, ᱦᱳᱭ᱾ ᱢᱟᱲᱟᱝ ᱫᱚ ᱵᱟᱝᱟ᱾ ᱦᱟᱱᱛᱮ ᱟᱠᱚ ᱥᱮᱫ ᱨᱤᱧ ᱵᱟᱠᱷᱟᱱ ᱩᱱᱠᱩ ᱠᱚ ᱢᱮᱱᱟ, ᱟᱞᱮ ᱫᱚ ᱵᱟᱠᱚ ᱠᱷᱚᱡᱽ ᱛᱚᱞᱟᱥ ᱞᱮᱫ ᱞᱮᱭᱟ᱾ ᱵᱟᱝ, ᱛᱟᱭᱚᱢ ᱥᱮᱫ ᱨᱮ, ᱛᱟᱭᱚᱢ ᱥᱮᱫ ᱨᱮ᱾ ᱱᱩᱠᱩ ᱜᱮ? ᱦᱮᱸ, ᱦᱮᱸ, ᱟᱸᱡᱚᱢᱮᱫ ᱜᱮᱭᱟ ᱞᱟᱝ᱾ ᱦᱳᱭ᱾ ᱟᱫᱚ ᱢᱟᱲᱟᱝ ᱨᱮᱜᱮ ᱟᱯᱮ ᱦᱚᱸ ᱠᱩᱞᱤ ᱨᱮᱱᱟᱜ ᱠᱟᱛᱷᱟ, ᱟᱫᱚ ᱚᱱᱟ ᱫᱚ ᱱᱟᱦᱟᱜ ᱤᱧ ᱦᱤᱲᱤᱧ ᱮᱫᱟ᱾ ᱩᱱᱤ ᱠᱩᱲᱤ ᱜᱤᱫᱽᱨᱟᱹ ᱪᱮᱫ ᱠᱚ ᱢᱮᱱᱮᱫᱼᱟ, ᱚᱱᱟ ᱠᱚᱯᱮ ᱟᱸᱡᱚᱢᱮᱫ ᱜᱮᱭᱟ? ᱟᱸᱡᱚᱢᱮᱫ ᱟᱞᱮ᱾ ᱦᱳᱭ᱾ ᱟᱫᱚ ᱢᱟᱲᱟᱝ ᱨᱮᱜᱮ ᱦᱩᱱᱟᱹᱝ ᱱᱩᱠᱩ ᱫᱚ ᱨᱮᱠᱚᱨᱰ ᱨᱮᱱᱟᱜ ᱠᱟᱛᱷᱟ ᱠᱟᱱᱟ, ᱟᱸᱡᱚᱢ ᱧᱚᱜ ᱨᱮᱱᱟᱜ ᱠᱟᱛᱷᱟ᱾ ᱟᱫᱚ ᱤᱱᱟᱹ ᱠᱟᱛᱷᱟ ᱜᱤᱧ ᱫᱚᱦᱲᱟ ᱧᱚᱜᱟᱜ ᱠᱟᱱᱟ᱾ ᱟᱫᱚ ᱛᱟᱦᱞᱮ ᱟᱸᱡᱚᱢᱮᱫ ᱜᱮ ᱛᱟᱵᱚᱱ ᱯᱮ ᱛᱚ? ᱟᱪᱪᱷᱟ, ᱱᱚᱜᱼᱚᱭ ᱡᱮ ᱛᱤᱱᱟᱹᱜ ᱯᱮ ᱟᱸᱡᱚᱢ ᱠᱮᱜᱼᱟ, ᱱᱚᱰᱮᱱ ᱢᱟᱯᱟᱡᱤ ᱠᱚᱣᱟᱜ ᱫᱚ ᱠᱳᱱᱳ ᱥᱮᱸᱜᱮᱞ ᱫᱚ ᱵᱟᱠᱚ ᱞᱟᱜᱟᱣ ᱠᱟᱜᱼᱟ ᱛᱚ? ᱵᱟᱝᱟ, ᱵᱟᱝᱟ᱾ ᱦᱮᱸ? ᱵᱟᱝᱟ᱾ ᱦᱳᱭ᱾ ᱟᱯᱮ ᱦᱚᱸ ᱢᱟᱹᱱᱢᱤ ᱠᱟᱱ ᱜᱮᱭᱟ ᱯᱮ, ᱟᱯᱮ ᱦᱚᱸ ᱠᱷᱟᱹᱛᱤᱨ ᱠᱟᱱ ᱜᱮᱭᱟ, ᱢᱤᱫ ᱠᱚᱲᱟ ᱢᱤᱫ ᱠᱩᱲᱤ ᱠᱷᱟᱹᱛᱤᱨ ᱫᱚ ᱵᱟᱵᱚᱱ ᱵᱤᱵᱟᱹᱫᱚᱜᱼᱟ᱾ ᱟᱵᱚ ᱫᱚ ᱮᱱᱟᱝ ᱪᱮᱫ ᱞᱮᱠᱟ ᱱᱤᱛ ᱦᱚᱸ ᱚᱱᱠᱟ ᱜᱮ᱾ ᱵᱟᱠᱷᱟᱱ ᱚᱱᱮ ᱯᱮ ᱢᱮᱱᱟ, ᱠᱩᱲᱤ ᱜᱤᱫᱽᱨᱟᱹ ᱫᱚ ᱠᱩᱞᱤ ᱠᱮᱫᱮᱭᱟ, ᱜᱟᱹᱰᱤᱭᱟᱱ ᱫᱚ ᱵᱟᱠᱚ ᱠᱷᱚᱡᱮᱭᱟ᱾ ᱚᱱᱟ ᱫᱚ ᱤᱧᱟᱹᱜ ᱯᱤᱥᱤ ᱨᱮ ᱞᱟᱜᱟᱜ ᱠᱟᱱᱟ ᱵᱟᱹᱵᱩ᱾ ᱟᱫᱚ ᱟᱸᱡᱚᱢ ᱠᱮᱜᱼᱟ ᱯᱮ? ᱦᱮᱸ, ᱟᱸᱡᱚᱢ ᱠᱮᱜᱼᱟ᱾ ᱟᱯᱮ ᱦᱚᱸᱯᱮ ᱢᱮᱱᱮᱜᱼᱟ ᱱᱚᱣᱟ ᱟᱹᱛᱩ ᱦᱚᱲ ᱫᱚ ᱱᱚᱰᱮᱱ ᱠᱚᱫᱚ ᱠᱩᱥᱤ ᱫᱚ ᱵᱟᱹᱱᱩᱜ ᱟᱱᱟ? ᱵᱟᱝ᱾ ᱦᱳᱭ᱾ ᱡᱟᱦᱳᱠ, ᱜᱟᱹᱰᱤᱭᱟᱱ ᱠᱟᱱᱟ ᱯᱮ ᱢᱮᱱᱛᱮ ᱚᱱᱟ ᱫᱚ ᱢᱟᱲᱟᱝ ᱨᱤᱧ ᱵᱷᱩᱞ ᱞᱮᱫ ᱛᱟᱵᱚᱱᱟ ᱛᱚ᱾ ᱦᱳᱭ, ᱴᱷᱤᱠ ᱜᱮᱭᱟ, ᱚᱱᱟ ᱢᱟ ᱵᱷᱩᱞ ᱦᱚᱸ ᱛᱟᱦᱮᱱ ᱜᱮᱭᱟ᱾ ᱛᱟᱦᱚᱞᱮ ᱟᱸᱡᱚᱢ ᱟᱠᱟᱫ ᱵᱚᱱ ᱤᱱᱟᱹᱝ ᱢᱟ, ᱤᱧ ᱚᱱᱟ ᱠᱚ ᱱᱟᱜ ᱢᱚᱱᱮ ᱨᱤᱧ ᱫᱚᱦᱚ ᱟᱠᱟᱫ, ᱤᱧ ᱫᱚ ᱯᱮ ᱠᱩᱞᱤ ᱫᱟᱲᱮᱭᱟᱹᱧ ᱛᱟᱵᱚᱣᱟ᱾ ᱛᱟᱦᱚᱞᱮ ᱟᱢ ᱛᱮᱜᱮ ᱟᱢᱟᱜ ᱚᱲᱟᱜ ᱨᱮ ᱥᱚᱝᱥᱟᱨ ᱨᱮᱫᱚ ᱥᱮᱸᱜᱮᱞ ᱮᱢ ᱞᱟᱜᱟᱣ ᱟᱠᱟᱫᱟ ᱥᱮ? ᱚᱱᱮᱧ ᱞᱟᱹᱭ ᱠᱮᱫ ᱫᱚ ᱱᱟᱦᱟᱜ ᱚᱱᱟᱜᱮ, ᱦᱳᱭ ᱢᱮᱥᱮ᱾ ᱦᱳᱭ, ᱦᱳᱭ᱾ ᱟᱪᱪᱷᱟᱢ ᱞᱟᱜᱟᱣ ᱟᱠᱟᱫ ᱠᱷᱟᱱ ᱟᱫᱚ ᱛᱤᱱ ᱡᱷᱟᱹᱞ ᱨᱮ ᱟᱫᱚ ᱥᱚᱝᱥᱟᱨ ᱫᱤᱛᱤᱭᱚ ᱛᱮᱫᱚᱢ ᱧᱟᱢᱟ ᱱᱟ ᱵᱷᱟᱹᱜᱤ ᱫᱚ? ᱡᱟᱦᱟᱸᱭ ᱫᱤᱛᱤᱭᱚᱢ ᱥᱚᱝᱥᱟᱨ ᱠᱮᱫ ᱫᱚ ᱟᱫᱚ ᱛᱤᱱ ᱡᱷᱟᱹᱞ ᱨᱮᱢ ᱧᱟᱢᱟ ᱱᱟ ᱵᱷᱟᱹᱜᱤ ᱥᱚᱝᱥᱟᱨ? ᱯᱟᱪᱮ ᱠᱩᱠᱞᱤᱧ ᱵᱟᱹᱲᱤᱡ ᱮᱫ ᱛᱟᱵᱚᱱᱟ? ᱵᱟᱝ, ᱵᱟᱝ, ᱴᱷᱤᱠ ᱜᱮᱭᱟ, ᱴᱷᱤᱠ ᱜᱮᱭᱟ᱾ ᱦᱮᱸ? ᱴᱷᱤᱠ ᱜᱮᱭᱟ, ᱴᱷᱤᱠ ᱜᱮᱭᱟ᱾ ᱛᱚ ᱤᱧ ᱦᱚᱸ ᱛᱚ ᱵᱷᱩᱞ ᱢᱟᱧ ᱵᱷᱩᱞ ᱜᱮᱭᱟ ᱱᱟᱦᱟᱜ᱾ ᱦᱮᱸ, ᱦᱚᱵᱮ, ᱚᱱᱟ ᱢᱟ ᱦᱩᱭᱩᱜᱼᱟ᱾ ᱟᱯᱮ ᱯᱮ ᱠᱩᱥᱤᱭᱟᱜ ᱞᱮᱠᱟ ᱠᱷᱟᱱ ᱫᱚ ᱴᱷᱤᱠ ᱜᱮ ᱞᱟᱹᱭ ᱯᱮ᱾ ᱦᱚᱸ, ᱴᱷᱤᱠ ᱜᱮᱭᱟ᱾ ᱟᱨ ᱵᱟᱝ ᱠᱩᱥᱤᱭᱟᱜ ᱞᱮᱠᱟ ᱠᱷᱟᱱ ᱫᱚ ᱢᱟᱱᱮ ᱵᱟᱹᱵᱩᱢ ᱵᱷᱩᱞ ᱦᱚᱴᱚ ᱠᱟᱜᱼᱟ, ᱯᱟᱪᱮ ᱟᱨᱦᱚᱸ ᱵᱷᱟᱹᱜᱤ ᱡᱤᱱᱤᱥ ᱤᱧ ᱧᱟᱢ ᱫᱟᱲᱮᱭᱟᱜᱼᱟ᱾ ᱟᱹᱵᱤᱱ ᱞᱟᱹᱭ ᱵᱤᱱ ᱥᱮ, ᱟᱸᱡᱚᱢ ᱯᱩᱨᱟᱹᱣ ᱞᱮᱜᱮ ᱞᱟᱹᱭ ᱵᱤᱱ᱾ ᱵᱟᱝᱟ, ᱟᱵᱚ ᱵᱚᱱ ᱨᱤᱯᱳᱨᱴ ᱨᱩᱣᱟᱹᱲ ᱞᱮᱜᱮ᱾ ᱟᱫᱚ ᱵᱷᱟᱹᱜᱤ ᱥᱚᱝᱥᱟᱨᱮᱢ ᱧᱟᱢᱟᱱ ᱫᱚ ᱛᱤᱱ ᱡᱷᱟᱹᱞ ᱨᱮ? ᱟᱸᱡᱚᱢ ᱦᱚᱪᱚ ᱞᱮᱵᱤᱱ, ᱟᱸᱡᱚᱢ ᱦᱚᱪᱚ ᱠᱚᱵᱤᱱ᱾ ᱡᱳᱨ ᱧᱚᱜ ᱵᱤᱱ ᱢᱮᱱᱟ᱾ ᱡᱚᱛᱚ ᱟᱢᱜᱮᱢ ᱦᱚᱯᱚᱱ ᱟᱠᱟᱫ ᱠᱚᱣᱟ᱾ ᱟᱪᱪᱷᱟ, ᱛᱤᱱ ᱡᱷᱟᱹᱞ ᱨᱮ? ᱟᱹᱛᱩ ᱨᱮᱜᱮ᱾ ᱟᱪᱪᱷᱟ, ᱚᱠᱚᱭ ᱥᱟᱶ ᱮᱢ ᱥᱚᱝᱥᱟᱨ ᱠᱮᱫ ᱫᱚ ᱩᱱᱤ ᱥᱟᱶ ᱨᱚᱯᱚᱲ ᱛᱟᱵᱤᱱ ᱪᱮᱫ ᱞᱮᱠᱟ? ᱠᱷᱟᱹᱞᱤ ᱩᱱᱩ ᱰᱟᱹᱝᱨᱤ ᱢᱮᱨᱚᱢ ᱞᱮᱠᱟᱱᱟᱜ ᱢᱟ ᱵᱟᱝ ᱪᱟᱞᱟᱣ ᱠᱟᱱᱟ ᱛᱚ, ᱢᱟᱹᱱᱢᱤ ᱢᱟ ᱡᱟᱦᱟᱱᱟᱜ ᱜᱮᱵᱤᱱ ᱨᱚᱯᱚᱲ ᱠᱟᱱᱟ᱾ ᱟᱫᱚ ᱟᱹᱵᱤᱱᱟᱜ ᱫᱚᱦᱲᱟ ᱥᱚᱝᱥᱟᱨᱮᱢ ᱧᱟᱢᱟᱱ ᱫᱚ ᱛᱟᱦᱚᱞᱮ ᱪᱮᱫ ᱞᱮᱠᱟ ᱵᱤᱱ ᱨᱚᱯᱚᱲ ᱠᱟᱱᱟ? ᱯᱟᱪᱮ ᱩᱱᱤ ᱦᱚᱸ ᱚᱱᱠᱟᱜᱮ ᱟᱢᱮᱢ ᱫᱟᱹᱲ ᱵᱟᱹᱜᱤᱭᱟᱭᱟ ᱢᱟᱲᱟᱝ, ᱯᱟᱪᱮ ᱦᱟᱹᱱᱤ ᱠᱚᱲᱟ ᱦᱚᱸᱭ ᱫᱟᱹᱲ ᱵᱟᱹᱜᱤᱭᱟᱢᱟ᱾ ᱟᱹᱵᱤᱱᱟᱜ ᱨᱚᱯᱚᱲ ᱪᱮᱫ ᱞᱮᱠᱟ ᱚᱱᱟᱜᱮ ᱠᱟᱹᱴᱤᱡ ᱞᱮ ᱟᱸᱡᱚᱢᱟ᱾ ᱥᱟᱨᱟ ᱡᱤᱵᱚᱱ ᱞᱤᱧ ᱥᱚᱝᱥᱟᱨ ᱠᱷᱟᱹᱛᱤᱨ ᱨᱚᱯᱚᱲ ᱠᱟᱛᱮ ᱟᱹᱞᱤᱧ ᱢᱟᱞᱤᱧ ᱦᱮᱡ ᱟᱠᱟᱱᱟ᱾ ᱚᱱᱠᱟ ᱢᱟ ᱟᱹᱵᱤᱱ? ᱦᱳᱭ᱾ ᱨᱚᱯᱚᱲ ᱠᱟᱱᱟ ᱵᱤᱱ? ᱠᱚᱲᱟ ᱦᱚᱯᱚᱱᱟᱜ ᱠᱟᱛᱷᱟ ᱫᱚ ᱵᱤᱥᱮᱥ ᱢᱮᱱᱟᱜᱼᱟ᱾ ᱟᱫᱚ ᱡᱮᱦᱮᱛᱩ ᱞᱟᱹᱭ ᱠᱟᱛᱮ ᱤᱫᱤ ᱟᱠᱟᱫ ᱞᱤᱧᱟ᱾ ᱟᱪᱪᱷᱟ, ᱴᱷᱤᱠ ᱜᱮᱭᱟ᱾ ᱟᱪᱪᱷᱟ, ᱵᱟᱹᱵᱩ ᱢᱟᱭᱟ ᱟᱢ ᱯᱟᱹᱨᱤ᱾ ᱟᱢ ᱯᱟᱹᱨᱤ᱾ ᱯᱟᱹᱨᱤ ᱢᱮᱱᱟᱜ ᱜᱮᱭᱟ ᱥᱮ? ᱦᱳᱭ, ᱦᱳᱭ᱾ ᱯᱟᱹᱨᱤ ᱢᱮᱱᱟᱜ ᱜᱮᱭᱟ᱾ ᱟᱢ ᱯᱟᱹᱨᱤ ᱞᱟᱹᱭ ᱢᱮ᱾ ᱪᱮᱫ ᱞᱮᱠᱟ ᱨᱚᱯᱚᱲ ᱠᱟᱫᱮᱭᱟ, ᱟᱹᱜᱩ ᱠᱟᱫᱮᱭᱟ ᱦᱚᱲᱤᱡ ᱵᱟᱹᱦᱩ? ᱠᱟᱹᱴᱤᱡ ᱟᱫᱚ ᱱᱤᱛ ᱦᱚᱸ ᱢᱚᱴᱟ ᱢᱚᱴᱟ ᱵᱟᱹᱧ, ᱩᱱᱟᱹᱜ ᱦᱚᱲ ᱢᱮᱱᱟᱜ ᱯᱮ ᱛᱟᱵᱚᱣᱟ ᱛᱚ᱾ ᱟᱸᱡᱚᱢ ᱦᱚᱪᱚ ᱦᱩᱭᱩᱜᱼᱟ ᱛᱚ᱾ ᱟᱸᱡᱚᱢ ᱦᱚᱪᱚ ᱞᱮᱢ ᱡᱚᱥᱚ᱾ ᱪᱮᱫ ᱞᱮᱠᱟ ᱨᱚᱯᱚᱲ ᱠᱟᱛᱮ ᱟᱹᱜᱩ ᱠᱮᱫᱮᱭᱟ? ᱤᱧ ᱫᱚ ᱥᱟᱨᱟ ᱡᱤᱵᱚᱱ ᱥᱟᱨᱟ ᱡᱤᱵᱚᱱ ᱢᱮ ᱯᱟᱹᱪᱷᱞᱟᱹ ᱨᱮ ᱠᱟᱛᱷᱟᱢ ᱞᱟᱹᱭ, ᱤᱧ ᱫᱚ ᱰᱟᱺᱜᱩᱣᱟᱹ ᱠᱟᱛᱷᱟᱢ ᱞᱟᱹᱭ᱾ ᱰᱟᱺᱜᱩᱣᱟᱹ᱾ ᱰᱟᱺᱜᱩᱣᱟᱹ ᱠᱩᱲᱤᱭᱟᱜ ᱠᱟᱛᱷᱟᱢ ᱞᱟᱹᱭ᱾ ᱠᱟᱛᱷᱟᱢ ᱞᱟᱹᱭ ᱠᱮᱜᱼᱟ, ᱦᱳᱭ᱾ ᱮᱴᱟᱜ ᱦᱚᱲᱤᱡ ᱵᱟᱹᱦᱩ ᱠᱩᱲᱤ ᱠᱟᱛᱷᱟ ᱪᱮᱫ ᱞᱮᱠᱟᱨᱮᱢ ᱵᱷᱩᱞᱟᱹᱣ ᱠᱮᱫᱮᱭᱟ, ᱚᱱᱟ ᱞᱟᱹᱭ ᱢᱮ᱾ ᱪᱮᱫ ᱞᱮᱠᱟ ᱨᱚᱯᱚᱲ ᱠᱟᱛᱮ? ᱱᱚᱝᱠᱟ ᱯᱩᱭᱞᱩ ᱢᱟ ᱦᱤᱞᱤᱭᱟᱱ ᱡᱚᱠᱷᱚᱱ ᱞᱤᱧ ᱨᱚᱯᱚᱲ ᱛᱟᱦᱮᱱᱟ, ᱪᱮᱫ ᱞᱮᱠᱟ ᱛᱟᱦᱮᱱ ᱞᱤᱧ, ᱟᱡ ᱢᱟ ᱡᱮᱦᱮᱛᱩ ᱫᱟᱫᱟ ᱫᱚ ᱛᱟᱢᱤᱞᱱᱟᱰᱩ ᱨᱮ ᱛᱟᱦᱮᱱ ᱛᱟᱦᱮᱱᱟ, ᱛᱚ ᱩᱱᱤ ᱫᱚ ᱛᱟᱢᱤᱞᱱᱟᱰᱩ ᱛᱟᱦᱮᱱ ᱛᱮ ᱡᱚᱛᱚ ᱟᱡ ᱯᱟᱨᱢᱤᱥᱚᱱ ᱛᱮᱜᱮ ᱞᱟᱹᱭᱟᱭ, ᱵᱟᱹᱵᱩ ᱦᱟᱸᱰᱮ ᱤᱫᱤᱭᱮᱢ, ᱦᱟᱸᱰᱮ ᱟᱫᱷᱟᱨ ᱠᱟᱨᱰ, ᱯᱟᱥᱵᱳᱭ, ᱚᱱᱟ ᱠᱚ ᱞᱟᱹᱭᱟᱭ, ᱟᱡ ᱯᱟᱨᱢᱤᱥᱚᱱ ᱮ ᱢᱮᱛᱟᱱ ᱜᱮ᱾ ᱟᱫᱚ ᱱᱚᱝᱠᱟ ᱛᱷᱩᱛᱤ ᱞᱟᱸᱫᱟ ᱛᱷᱩᱛᱤ ᱛᱟᱦᱮᱱ ᱵᱟᱨᱭᱟ ᱦᱚᱲ ᱥᱤᱨᱤᱭᱟᱥ ᱧᱮᱞ ᱛᱟᱠᱚ ᱛᱟᱨᱯᱚᱨ ᱟᱡᱟᱜ ᱟᱯᱮ, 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 ᱟᱯᱮ᱾ ᱟᱪᱪᱷᱟ, ᱯᱷᱳᱱ ᱛᱮᱜᱮ ᱩᱱᱤ ᱠᱚᱲᱟ ᱥᱟᱶ ᱵᱤᱱ ᱨᱚᱯᱚᱲᱟ᱾ ᱮᱱᱛᱮ ᱱᱟᱦᱟᱜ ᱩᱱᱤ ᱫᱟᱫᱟ ᱦᱚᱲ ᱠᱟᱱ ᱛᱚ᱾ ᱟᱪᱪᱷᱟ, ᱢᱟᱲᱟᱝ ᱵᱤᱱ ᱯᱷᱳᱱ ᱛᱮᱜᱮ ᱨᱚᱯᱚᱲ ᱠᱷᱟᱱᱮ, ᱟᱫᱚ ᱢᱮᱱᱟ ᱟᱫᱷᱟᱨ ᱠᱟᱨᱰ ᱠᱚᱨᱟᱣᱟᱭ ᱢᱮ, ᱟᱨ ᱵᱷᱳᱴ ᱯᱷᱳᱴᱳ ᱠᱚ ᱤᱭᱟᱹ ᱦᱟᱵᱟ ᱚᱱᱟ᱾ ᱢᱟᱱᱮ ᱫᱟᱫᱟ ᱞᱟᱹᱭ ᱡᱮ ᱢᱟ ᱵᱟᱹᱦᱩ ᱭᱟ ᱤᱫᱤᱭᱮᱢ ᱚᱱᱛᱮ, ᱥᱮ ᱚᱱᱛᱮ ᱟᱫᱷᱟᱨ ᱠᱟᱨᱰ ᱠᱚᱨᱟᱣ ᱟᱹᱜᱩ ᱢᱮ᱾ ᱚᱱᱟ ᱢᱟᱢ ᱞᱟᱹᱭ ᱪᱟᱵᱟ ᱟᱠᱟᱫ, ᱤᱧ ᱚᱠᱟᱧ ᱞᱟᱹᱭᱟ ᱤᱱᱟᱹ ᱠᱟᱛᱷᱟ ᱜᱤᱧ ᱞᱟᱹᱭᱮᱜᱼᱟ᱾ ᱤᱧ ᱱᱟᱦᱟᱜ ᱵᱮᱱᱟᱣ ᱠᱟᱛᱮ ᱫᱚ ᱤᱧᱟᱹᱜ ᱢᱚᱪᱟ ᱠᱷᱚᱱ ᱫᱚ ᱵᱟᱹᱧ ᱚᱰᱚᱠ ᱮᱫᱟ, ᱥᱮ ᱵᱟᱝ? ᱩᱱᱤ ᱯᱷᱳᱱ ᱛᱮ ᱞᱟᱹᱭ ᱟᱢᱟᱭ, ᱨᱩᱣᱟᱹᱜ ᱠᱟᱱᱟᱭ, ᱤᱫᱤᱭᱮᱢ ᱵᱟᱹᱦᱩ, ᱟᱨ ᱦᱟᱱᱟ ᱱᱟᱣᱟ ᱠᱟᱜᱚᱡᱽ ᱯᱚᱛᱨᱚ ᱠᱚᱨᱟᱣᱟᱭ ᱢᱮ᱾ ᱟᱫᱚ ᱩᱱᱤ ᱫᱚ ᱦᱟᱸᱜ ᱮ ᱢᱮᱱᱮᱜᱼᱟ, ᱩᱱᱤ ᱫᱚ ᱯᱟᱹᱴᱷᱩᱣᱟᱹ ᱧᱚᱜ ᱠᱚᱲᱟ ᱠᱟᱱᱟᱢ ᱛᱚ᱾ ᱦᱮᱸ? ᱚᱞ ᱯᱟᱲᱦᱟᱣ, ᱚᱞ ᱯᱟᱲᱦᱟᱣ᱾ ᱚᱞ ᱯᱟᱲᱦᱟᱣ, ᱯᱟᱹᱴᱷᱩᱣᱟᱹ᱾ ᱦᱮᱸ, ᱦᱮᱸ, ᱦᱮᱸ᱾ ᱯᱟᱹᱴᱷᱩᱣᱟᱹ ᱢᱟᱱᱮ ᱪᱮᱫ? ᱚᱞ ᱯᱟᱲᱦᱟᱣ᱾ ᱟᱫᱚ ᱚᱱᱟ ᱠᱚ ᱡᱚᱠᱷᱚᱱᱮ, ᱩᱱᱤ ᱦᱚᱸ ᱢᱟᱨᱟᱝ ᱦᱚᱸᱭ ᱵᱟᱲᱟᱭ ᱜᱮᱭᱟ, ᱩᱱᱤ ᱫᱚ ᱠᱩᱞᱤ ᱜᱮᱭᱟ ᱱᱟᱦᱟᱜ᱾ ᱟᱫᱚ ᱚᱱᱟ ᱠᱚ ᱡᱚᱠᱷᱚᱱᱮ ᱢᱮᱛᱟᱢᱟ, ᱟᱪᱪᱷᱟᱢ ᱤᱫᱤ ᱟᱹᱜᱩ ᱠᱮᱫᱮᱭᱟ, ᱟᱫᱚ ᱟᱡ ᱵᱟᱹᱦᱩ ᱵᱷᱩᱞᱟᱹᱣ ᱢᱟ ᱵᱟᱭ ᱞᱟᱹᱭ ᱟᱠᱟᱫ ᱢᱮᱭᱟ᱾ ᱦᱳᱭ᱾ ᱡᱮ ᱤᱧ ᱵᱟᱹᱦᱩ ᱵᱷᱩᱞᱟᱹᱣᱮᱢ ᱢᱮᱱᱛᱮ ᱢᱟ ᱵᱟᱭ ᱚᱰᱟᱨ ᱟᱠᱟᱫ ᱢᱮᱭᱟ᱾ ᱟᱪᱪᱷᱟ, ᱟᱢᱟᱜ ᱠᱟᱛᱷᱟ ᱜᱮ ᱡᱚᱛᱚ ᱠᱚᱵᱚᱱ ᱴᱷᱤᱠᱟᱹᱭᱟ᱾ ᱚᱠᱟ ᱨᱮᱠᱚ ᱱᱟᱦᱟᱜ ᱞᱟᱹᱭᱮᱜᱼᱟ, ᱚᱱᱟ ᱵᱚᱱ ᱨᱤᱥᱟᱹᱨᱪᱟ ᱛᱚ᱾ ᱦᱮᱸ, ᱨᱤᱥᱟᱹᱨᱪᱟᱵᱚᱱ ᱛᱚ᱾ ᱟᱪᱪᱷᱟ, ᱩᱱᱤ ᱢᱟ ᱯᱷᱳᱴᱳᱭ ᱞᱟᱹᱭᱟᱫ ᱢᱮᱭᱟ, ᱨᱩᱣᱟᱹᱜ ᱟᱭ, ᱨᱟᱵᱟᱝᱚᱜ ᱟᱭ, ᱤᱫᱤᱭᱮᱢ, ᱟᱹᱜᱩᱭᱮᱢ, ᱟᱨ ᱱᱚᱣᱟ ᱠᱚ ᱡᱤᱱᱤᱥ ᱠᱚᱨᱟᱣᱟᱭ ᱢᱮ᱾ ᱟᱨ ᱚᱱᱟ ᱜᱮᱛᱚᱭ ᱵᱷᱮᱡᱟ ᱟᱠᱟᱫ ᱢᱮᱭᱟ ᱡᱮ ᱤᱧ ᱵᱟᱹᱦᱩ ᱨᱟᱵᱚᱱ ᱞᱮᱠᱟ ᱦᱚᱨᱚᱱᱮᱢ ᱥᱮ ᱫᱚᱦᱚᱭᱮᱢ, ᱱᱚᱣᱟ ᱫᱚ ᱵᱟᱭ ᱞᱟᱹᱭ ᱟᱠᱟᱫ ᱢᱮᱭᱟ᱾ ᱵᱟᱭ ᱞᱟᱹᱭ ᱟᱠᱟᱫᱼᱟ᱾ ᱚᱱᱮ ᱠᱷᱟᱱ ᱜᱮᱛᱚ ᱤᱧ ᱥᱮ ᱟᱹᱵᱤᱱ ᱠᱟᱱᱟ ᱛᱟᱞᱟᱨᱮ᱾ ᱛᱟᱭᱚᱢ ᱥᱮᱫ ᱠᱷᱚᱱ ᱜᱮ ᱟᱢᱟᱜ ᱢᱚᱪᱟ ᱥᱩᱨ ᱨᱮᱜᱮ᱾ ᱛᱚ ᱩᱱᱤ ᱫᱚ ᱦᱟᱸᱜ ᱵᱟᱹᱦᱩ ᱦᱩᱞᱟᱹ ᱫᱚ ᱵᱟᱭ ᱞᱟᱹᱭ ᱟᱠᱟᱫ ᱢᱮᱭᱟ ᱛᱚ᱾ ᱚᱱᱟ ᱯᱟᱞᱮ ᱛᱟᱞᱟᱨᱮ ᱞᱟᱹᱭ ᱟᱨ ᱟᱫᱚ ᱵᱟᱹᱧ ᱫᱚᱦᱚᱭ ᱛᱟᱵᱚᱣᱟ ᱥᱮ ᱪᱮᱫ? ᱚᱠᱚᱭ ᱦᱟᱱᱮ ᱢᱤᱫ ᱪᱩᱯ ᱠᱟᱱ ᱠᱚ ᱞᱟᱹᱭ᱾ ᱭᱟ, ᱚᱱᱟ ᱫᱚ ᱢᱚᱱᱮ ᱨᱮ ᱫᱚᱦᱚᱭ ᱛᱟᱵᱚᱱ ᱯᱮᱥᱮ᱾ ᱛᱟᱭᱚᱢ ᱛᱮ ᱱᱟᱦᱟᱜ᱾